ᱥᱟᱬᱟ ᱥᱮᱞᱮᱫ ᱥᱟᱱᱟᱢ ᱮᱸᱜᱟᱧ ᱠᱚ ᱟᱹᱯᱩᱧ ᱠᱚ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ, ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱢᱟ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱠᱚᱜᱮᱧ ᱞᱟᱹᱭᱮᱫ ᱦᱚᱲ ᱥᱮᱨᱮᱧ᱾ ᱡᱟᱶᱟᱭ ᱯᱟᱦᱴᱟ ᱨᱤᱱ ᱠᱚ ᱨᱚᱲᱟ ᱪᱟᱸᱫᱳ ᱵᱚᱸᱜᱟ ᱪᱮᱫ ᱞᱮᱠᱟ ᱡᱟᱭᱡᱩᱜᱽ ᱜᱮ ᱢᱚᱱᱮᱭᱟ ᱡᱮᱜᱮᱛ ᱦᱚᱸ ᱚᱱᱠᱟ ᱜᱮ ᱟᱹᱪᱩᱨ ᱵᱤᱦᱩᱨ ᱢᱮᱱᱟᱜ ᱟᱹᱜᱩᱭᱟ ᱢᱤᱫ᱾ ᱪᱟᱸᱫᱳ ᱵᱚᱸᱜᱟ ᱮᱦᱚᱵ ᱵᱟᱹᱱᱩᱜ, ᱪᱟᱸᱫᱳ ᱵᱚᱸᱜᱟ ᱢᱩᱪᱟᱹᱫ ᱵᱟᱹᱱᱩᱜ᱾ ᱥᱮᱨᱢᱟ ᱥᱟᱱᱟᱢ ᱪᱟᱸᱫᱳ ᱵᱚᱸᱜᱟ ᱦᱳ, ᱪᱟᱸᱫᱳ ᱵᱚᱸᱜᱟ ᱨᱮᱜᱮ ᱡᱮᱜᱮᱛ, ᱪᱟᱸᱫᱳ ᱵᱚᱸᱜᱟ ᱨᱮᱜᱮ ᱡᱤᱣᱤ, ᱩᱱᱤ ᱨᱮᱜᱮ ᱡᱮᱜᱮ ᱡᱚᱛᱚ ᱦᱳ᱾ ᱵᱟᱨ᱾ ᱟᱡᱟᱜ ᱢᱟᱭᱟ ᱡᱚᱲᱟᱣ ᱟᱛᱮ, ᱟᱡᱟᱜ ᱫᱟᱲᱮ ᱫᱚᱦᱚ ᱠᱟᱛᱮ ᱪᱟᱸᱫᱳ ᱵᱚᱸᱜᱟ ᱟᱡ ᱮ ᱛᱚᱞᱟ ᱦᱳ᱾ ᱱᱚᱭᱱᱟ ᱛᱚᱞ ᱛᱮ ᱡᱮᱜᱮᱛ ᱥᱤᱨᱡᱟᱹᱣ, ᱚᱱᱟ ᱛᱚᱞ ᱛᱮ ᱡᱤᱣᱤ ᱥᱤᱨᱡᱟᱹᱣ, ᱡᱮᱜᱮ ᱡᱚᱛᱚ ᱛᱚᱞ ᱫᱚᱦᱚᱭᱟ ᱦᱳ᱾ ᱯᱮ᱾ ᱡᱤᱣᱤ ᱢᱟᱭᱟ ᱵᱟᱠᱚ ᱵᱩᱡᱷᱟᱹᱣ, ᱮᱴᱟᱜ ᱢᱟᱭᱟ ᱛᱮᱠᱚ ᱵᱷᱩᱞᱟᱹᱣ᱾ ᱡᱤᱣᱤ ᱫᱚ ᱡᱤᱣᱤ ᱠᱚ ᱱᱮᱴᱟᱜ ᱤᱫᱤ ᱦᱳ᱾ ᱵᱩᱜᱤᱭᱟᱜ ᱠᱚ ᱵᱟᱹᱲᱤᱡᱟᱜ ᱠᱚ, ᱵᱟᱹᱲᱤᱡᱟᱜ ᱠᱚ ᱵᱩᱜᱤᱭᱟ ᱠᱚ, ᱟᱠᱚ ᱠᱩᱥᱤ ᱡᱤᱣᱤ ᱠᱚ ᱛᱟᱦᱮᱱ ᱦᱳ᱾ ᱢᱚᱬᱮ᱾ ᱡᱤᱣᱤ ᱫᱚ ᱵᱟᱹᱲᱤᱡ ᱵᱟᱠᱚ ᱱᱩᱨᱩᱢ, ᱡᱤᱣᱤ ᱠᱚ ᱵᱷᱩᱛᱟᱹᱲ ᱵᱟᱠᱚ ᱵᱟᱛᱟᱣ᱾ ᱵᱩᱜᱤ ᱥᱟᱱᱟᱢ ᱪᱟᱸᱫᱳ ᱵᱚᱸᱜᱟ ᱦᱳ, ᱡᱤᱣᱤ ᱠᱚ ᱦᱚᱨ ᱠᱚ ᱮᱴᱟᱜᱟ ᱫᱚ, ᱡᱤᱣᱤ ᱠᱚ ᱛᱚᱞ ᱠᱚ ᱛᱚᱯᱟᱜ ᱫᱚ, ᱛᱚᱯᱟᱜᱟ ᱫᱚ ᱡᱮᱜᱮᱛ ᱥᱟᱱᱟᱢ ᱨᱟᱹᱯᱩᱫ ᱨᱩᱣᱟᱹᱲ ᱦᱳ᱾ ᱥᱮᱨᱢᱟ ᱨᱮᱭᱟᱜ ᱡᱮᱢᱚᱱ ᱮᱦᱚᱵ ᱵᱟᱹᱱᱩᱜ, ᱮᱦᱚᱵ ᱢᱩᱪᱟᱹᱫ ᱵᱟᱹᱱᱩᱜ, ᱪᱟᱸᱫᱳ ᱵᱚᱸᱜᱟ ᱨᱮᱱᱟᱜ ᱦᱚᱸ ᱮᱦᱚᱵ ᱢᱩᱪᱟᱹᱫ ᱵᱟᱹᱱᱩᱜᱼᱟ᱾ ᱟᱨ ᱚᱱᱠᱟᱛᱮ ᱥᱮᱨᱢᱟ ᱥᱟᱱᱟᱢ ᱮ ᱮᱥᱮᱫ ᱟᱠᱟᱫᱼᱟ᱾ ᱢᱟ, ᱱᱚᱣᱟ ᱵᱮᱝᱜᱚᱞ ᱯᱚᱱᱚᱛ ᱠᱷᱚᱱᱟᱜ ᱤᱧ ᱯᱨᱚᱪᱟᱨ ᱯᱨᱚᱥᱟᱨᱮᱫ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱚᱞᱟᱜ ᱛᱚᱞᱟᱜ ᱨᱚᱲ ᱠᱚᱜᱮ᱾ ᱥᱟᱨᱱᱟ ᱫᱷᱚᱨᱚᱢ ᱦᱤᱛᱞᱟᱹᱭ, ᱢᱟᱨᱟᱝ ᱵᱩᱨᱩ ᱦᱤᱨᱤᱞᱮ, ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱟᱹᱭ᱾ ᱟᱵᱚ ᱡᱟᱹᱛᱤ ᱨᱮᱱᱟᱜ ᱚᱞ ᱪᱤᱠᱤ ᱚᱞ ᱠᱟᱱᱟ, ᱜᱩᱨᱩ ᱜᱚᱢᱠᱮ ᱵᱮᱱᱟᱣ ᱟᱠᱟᱫ ᱵᱚᱱ, ᱞᱟᱹᱭ ᱟᱠᱟᱫ ᱵᱚᱱ᱾ ᱟᱵᱚ ᱥᱟᱨᱱᱟ ᱫᱷᱚᱨᱚᱢ ᱡᱟᱦᱮᱨ ᱵᱚᱸᱜᱟ ᱥᱟᱱᱛᱟᱲ 12 ᱯᱟᱹᱨᱤᱥ ᱢᱟᱱᱣᱟ, ᱱᱚᱣᱟ ᱡᱟᱹᱛᱤ, ᱥᱟᱱᱛᱟᱲ ᱡᱟᱹᱛᱤ, ᱠᱷᱮᱨᱣᱟᱲ ᱵᱚᱝᱥᱚ ᱥᱟᱱᱛᱟᱲ ᱡᱟᱹᱛᱤ, ᱯᱤᱞᱪᱩ ᱜᱟᱲᱟ ᱥᱟᱱᱛᱟᱲ, ᱟᱵᱚᱣᱟᱜ ᱥᱟᱨᱱᱟ ᱫᱷᱚᱨᱚᱢ, ᱟᱵᱚ ᱡᱟᱦᱮᱨ ᱵᱚᱸᱜᱟ ᱢᱟᱱᱣᱟ, ᱥᱟᱨᱟᱣᱱᱟ ᱵᱤᱨ ᱜᱟᱡᱟᱲ, ᱥᱟᱨᱡᱚᱢ ᱫᱟᱨᱮ ᱵᱩᱴᱟᱹ ᱵᱚᱸᱜᱟ, ᱫᱷᱤᱨᱤ ᱫᱟᱨᱮ ᱥᱮᱵᱟ ᱵᱚᱸᱜᱟ ᱦᱚᱲ ᱠᱟᱱᱟᱵᱚ᱾ ᱟᱵᱚ ᱢᱟᱨᱟᱝ ᱵᱩᱨᱩ, ᱡᱟᱦᱮᱨ ᱟᱺᱜᱤ, ᱢᱚᱬᱮ ᱠᱚ ᱛᱩᱨᱩᱭ ᱠᱚ ᱥᱟᱶᱛᱮ ᱦᱟᱯᱲᱟᱢ ᱵᱚᱸᱜᱟ ᱢᱟᱱᱣᱟ ᱠᱟᱱᱟᱵᱚ᱾ ᱢᱟ, ᱱᱚᱣᱟ ᱠᱚᱧ ᱯᱨᱚᱪᱟᱨ ᱯᱨᱚᱥᱟᱨᱮᱫ, ᱮᱸᱜᱟᱧ ᱠᱚ ᱟᱹᱯᱩᱧ ᱠᱚ, ᱡᱟᱦᱟᱸ ᱠᱚᱨᱮᱧ ᱮᱛᱚᱢ ᱠᱚᱧᱮ ᱥᱟᱢᱟᱝ ᱯᱟᱹᱪᱷᱤ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ᱾ ᱱᱚᱣᱟ ᱜᱮ ᱟᱵᱚᱣᱟᱜ ᱥᱚᱱᱚᱛ ᱥᱚᱱᱮᱨ ᱥᱚᱱᱚᱛ, ᱱᱚᱣᱟ ᱥᱟᱨᱱᱟ ᱫᱷᱚᱨᱚᱢ ᱥᱟᱨ ᱛᱮᱵᱚᱱ ᱥᱟᱹᱜᱩᱱ ᱟᱠᱟᱫ ᱜᱤᱫᱽᱨᱟᱹ ᱡᱟᱱᱟᱢ ᱨᱮ, ᱩᱱ ᱠᱷᱚᱱᱟᱜ ᱜᱮ ᱟᱵᱚᱣᱟᱜ ᱫᱚ ᱥᱟᱨ ᱛᱮᱵᱚᱱ ᱥᱟᱹᱜᱩᱱ ᱟᱠᱟᱫ, ᱥᱟᱨ ᱟᱵᱚᱱ, ᱥᱟᱹᱜᱩᱱ ᱟᱵᱚᱱ, ᱟᱵᱚᱣᱟᱜ ᱥᱟᱨᱱᱟ ᱫᱷᱚᱨᱚᱢ ᱡᱟᱭᱡᱩᱜᱽ ᱡᱤᱭᱟᱹᱲ ᱛᱟᱦᱮᱱ ᱛᱟᱵᱚᱱ ᱢᱟ᱾ ᱟᱞᱚᱯᱮ ᱟᱫᱚᱜ ᱛᱟᱵᱚᱱᱟ, ᱟᱞᱚᱯᱮ ᱦᱤᱲᱤᱧᱟ ᱟᱵᱚᱣᱟᱜ ᱥᱟᱨᱱᱟ ᱫᱷᱚᱨᱚᱢ᱾ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱟᱵᱚ ᱫᱚ ᱵᱚᱸᱜᱟ ᱦᱚᱯᱚᱱ, ᱪᱟᱸᱫᱚ ᱵᱚᱸᱜᱟ ᱦᱚᱯᱚᱱ᱾ ᱢᱟ ᱮᱸᱜᱟᱧ ᱠᱚ ᱟᱹᱯᱩᱧ ᱠᱚ, ᱱᱚᱣᱟ ᱞᱟᱹᱭ ᱠᱟᱛᱮᱫ ᱜᱮ ᱱᱚᱸᱰᱮ ᱜᱤᱧ ᱢᱩᱪᱟᱹᱫ ᱠᱮᱫ᱾ ᱥᱟᱱᱟᱢ ᱮᱸᱜᱟᱧ ᱠᱚ ᱟᱹᱯᱩᱧ ᱠᱚ ᱥᱟᱨᱦᱟᱣ ᱥᱮᱞᱮᱫ ᱡᱚᱦᱟᱨ᱾